ᱳᱰᱤᱥᱟ ᱯᱚᱱᱚᱛ ᱵᱟᱞᱮᱥᱚᱨ ᱡᱤᱞᱟ ᱨᱮᱱᱟᱜ ᱞᱤᱞᱜᱤᱨᱤ ᱢᱩᱞᱩᱠ ᱨᱮ ᱡᱟᱢᱩᱱᱟ ᱪᱷᱚᱠᱚ, ᱡᱟᱦᱟᱸ ᱵᱟᱞᱮᱥᱚᱨ ᱟᱨ ᱢᱚᱭᱩᱨᱵᱷᱚᱸᱡᱽ ᱵᱚᱰᱟᱨ ᱢᱮᱱᱟᱜ, ᱚᱸᱰᱮ ᱵᱟᱵᱟ ᱛᱤᱞᱠᱟᱹ ᱢᱟᱹᱡᱷᱤ ᱛᱤᱠᱤᱱᱟᱜ ᱥᱴᱮᱪᱩ ᱥᱟᱶᱛᱮ ᱵᱤᱨᱥᱟᱹ ᱢᱩᱱᱰᱟᱹ ᱛᱤᱠᱤᱱᱟᱜ ᱥᱴᱮᱪᱩ ᱛᱷᱟᱯᱚᱱ ᱟᱠᱟᱱ ᱚᱱᱟ ᱴᱷᱟᱶ ᱨᱮ ᱛᱮᱦᱮᱧ ᱯᱷᱮᱵᱽᱨᱩᱣᱟᱨᱤ 11, ᱢᱮᱱᱫᱚ ᱢᱟᱜᱽ ᱵᱚᱸᱜᱟ 11 ᱢᱟᱹᱦᱤᱛ ᱠᱟᱱᱟ᱾ ᱛᱮᱦᱮᱧ ᱫᱚ ᱟᱹᱫᱤᱢ ᱵᱤᱨ ᱵᱟᱵᱟ ᱛᱤᱞᱠᱟᱹ ᱢᱟᱹᱡᱷᱤ ᱛᱤᱠᱤᱱᱟᱜ ᱡᱟᱱᱟᱢ ᱢᱟᱦᱟ᱾ ᱚᱱᱟ ᱦᱚᱛᱮᱛᱮ ᱛᱮᱦᱮᱧ ᱱᱚᱣᱟ ᱴᱷᱟᱶ ᱨᱮ ᱵᱟᱵᱟ ᱛᱤᱞᱠᱟᱹ ᱢᱟᱹᱡᱷᱤ ᱛᱤᱠᱤᱱᱟᱜ ᱡᱟᱱᱟᱢ ᱢᱟᱦᱟ ᱢᱟᱱᱟᱣ ᱞᱟᱹᱜᱤᱫ ᱟᱹᱰᱤ ᱨᱟᱹᱥᱠᱟᱹ ᱨᱟᱹᱥᱠᱤ ᱨᱚᱱᱮ ᱢᱚᱱᱮ ᱥᱟᱡᱟᱣ ᱥᱟᱯᱲᱟᱣ ᱠᱟᱛᱮ ᱱᱚᱣᱟ ᱟᱰᱮ ᱴᱚᱞᱟ ᱨᱤᱱ ᱥᱟᱱᱟᱢ ᱦᱚᱲ ᱥᱮᱴᱮᱨ ᱠᱟᱛᱮ ᱱᱚᱰᱮ ᱵᱚᱸᱜᱟ ᱵᱩᱨᱩ ᱪᱟᱹᱞᱩ ᱟᱠᱟᱱᱟ᱾ ᱵᱟᱵᱟ ᱛᱤᱞᱠᱟᱹ ᱢᱟᱹᱡᱷᱤ ᱛᱤᱠᱤᱱᱟᱜ ᱢᱚᱦᱚᱨ ᱢᱩᱴᱷᱟᱹᱱ ᱨᱮ ᱫᱷᱩᱛᱤ ᱵᱟᱸᱫᱮ ᱛᱟᱭᱚᱢ ᱵᱟᱦᱟ ᱢᱟᱞᱟ ᱟᱨᱟᱣ ᱦᱩᱭᱱᱟ᱾ ᱤᱱᱟᱹ ᱛᱟᱭᱚᱢ ᱱᱤᱛᱚᱜ ᱱᱚᱰᱮ ᱟᱹᱠᱤᱱ ᱠᱤᱱ ᱡᱤᱭᱟᱹᱛ ᱟᱠᱟᱱ ᱟᱨ ᱵᱟᱝ ᱥᱚᱦᱤᱫ ᱟᱠᱟᱱ ᱤᱝᱨᱮᱡᱽ ᱥᱚᱨᱠᱟᱨ ᱥᱟᱶ ᱛᱩᱠᱩᱱ ᱠᱟᱛᱮ ᱩᱱᱠᱤᱱ ᱧᱩᱛᱩᱢ ᱛᱮ ᱛᱮᱦᱮᱧ ᱱᱚᱰᱮ ᱱᱚᱣᱟ ᱡᱟᱢᱱᱟ ᱪᱷᱚᱠ ᱨᱮ ᱱᱤᱛᱚᱜ ᱟᱹᱫᱤᱢ ᱠᱷᱮᱨᱣᱟᱞ, ᱟᱹᱫᱤᱢ ᱵᱤᱨ, the freedom fighter of Baba Tilka Majhi, the first freedom fighter of Baba Tilka Majhi ᱛᱤᱠᱤᱱᱟᱜ ᱢᱚᱦᱚᱨ ᱢᱩᱴᱷᱟᱹᱱ ᱨᱮ ᱫᱷᱩᱛᱤ ᱫᱷᱟᱹᱱᱤ ᱟᱨ ᱵᱟᱝ ᱵᱟᱦᱟ ᱢᱟᱞᱟ ᱟᱨᱟᱣ ᱛᱟᱭᱚᱢ ᱱᱤᱛᱚᱜ ᱟᱹᱠᱤᱱ ᱧᱩᱛᱩᱢ ᱛᱮ, ᱟᱹᱠᱤᱱ ᱠᱤᱱ ᱡᱤᱭᱟᱹᱛ ᱟᱠᱟᱱ ᱟᱹᱠᱤᱱ ᱧᱩᱛᱩᱢ ᱛᱮ ᱱᱚᱰᱮ ᱵᱚᱸᱜᱟ ᱵᱩᱨᱩ ᱪᱟᱹᱞᱩ ᱟᱠᱟᱱᱟ᱾ ᱱᱤᱛᱚᱜ ᱡᱟᱦᱟᱸᱭ ᱱᱟᱭᱠᱮ ᱵᱟᱵᱟ ᱛᱤᱠᱤᱱ ᱱᱤᱛᱚᱜ ᱱᱚᱰᱮ ᱵᱚᱱ ᱧᱮᱞ ᱢᱟ, ᱱᱤᱛᱚᱜ ᱱᱟᱭᱠᱮ ᱵᱟᱵᱟ ᱛᱤᱠᱤᱱ ᱵᱟᱵᱟ ᱛᱤᱞᱠᱟᱹ ᱢᱟᱹᱡᱷᱤ ᱛᱤᱠᱤᱱᱟᱜ ᱧᱩᱛᱩᱢ ᱛᱮ ᱵᱚᱸᱜᱟ ᱵᱩᱨᱩ ᱠᱤᱱ ᱮᱛᱚᱦᱚᱵᱮᱜᱼᱟ᱾ ᱱᱚᱣᱟ ᱫᱚ ᱦᱩᱭᱩᱜ ᱠᱟᱱᱟ ᱳᱰᱤᱥᱟ ᱯᱚᱱᱚᱛ ᱨᱮᱱᱟᱜ ᱵᱟᱞᱮᱥᱚᱨ ᱡᱤᱞᱟ ᱨᱮᱭᱟᱜ ᱱᱤᱞᱜᱤᱨᱤ ᱢᱩᱞᱩᱠ ᱡᱟᱢᱩᱱᱟ ᱪᱷᱚᱠᱚ, ᱡᱟᱦᱟᱸ ᱪᱷᱚᱠᱚ ᱨᱮ ᱱᱚᱣᱟ ᱵᱟᱨᱭᱟ ᱯᱚᱧᱪᱟᱭᱮᱛ ᱨᱮᱱᱟᱜ ᱱᱚᱰᱮ ᱠᱟᱱᱮᱠᱥᱚᱱ ᱢᱮᱱᱟᱜᱼᱟ, ᱯᱤᱴᱷᱟᱦᱚᱛᱟ ᱟᱨ ᱵᱟᱝ ᱠᱮᱥᱤᱯᱩᱨ, ᱵᱟᱨᱭᱟ ᱯᱚᱧᱪᱟᱭᱮᱛ ᱨᱮᱱᱟᱜ ᱱᱚᱣᱟ ᱢᱚᱫᱽᱫᱷᱚᱥᱛᱷᱚᱞᱤ ᱱᱚᱰᱮ ᱵᱟᱵᱟ ᱛᱤᱞᱠᱟᱹ ᱢᱟᱹᱡᱷᱤ ᱛᱤᱠᱤᱱᱟᱜ ᱢᱚᱦᱚᱨ ᱢᱩᱴᱷᱟᱹᱱ ᱛᱷᱟᱯᱚᱱ ᱟᱠᱟᱱᱟ᱾ ᱥᱟᱶᱛᱮ ᱱᱚᱰᱮ ᱟᱨᱦᱚᱸ ᱵᱤᱨᱥᱟᱹ ᱢᱩᱱᱰᱟᱹ ᱛᱤᱠᱤᱱᱟᱜ ᱢᱚᱦᱚᱨ ᱢᱩᱴᱷᱟᱹᱱ ᱛᱷᱟᱯᱚᱱ ᱟᱠᱟᱱᱟ᱾ ᱱᱚᱣᱟ ᱚᱠᱛᱚ ᱨᱮ ᱥᱟᱱᱟᱢ ᱠᱚᱵᱚᱱ ᱯᱟᱞᱮ ᱢᱚᱱᱮ ᱨᱮ ᱠᱩᱠᱞᱤ ᱛᱟᱦᱮᱱ ᱠᱟᱱᱟ, ᱛᱮᱦᱮᱧ ᱫᱚ ᱚᱠᱟ ᱫᱤᱱ ᱠᱟᱱᱟ, ᱚᱠᱚᱭᱟᱜ ᱡᱟᱱᱟᱢ ᱢᱟᱦᱟ? ᱚᱱᱟᱛᱮ ᱥᱟᱱᱟᱢ ᱠᱚ ᱵᱟᱲᱟᱭ ᱞᱟᱹᱜᱤᱫ ᱞᱟᱹᱭ ᱫᱚᱦᱚᱭᱮᱫᱟᱹᱧ, ᱛᱮᱦᱮᱧ ᱫᱚ ᱟᱹᱫᱤᱢ ᱠᱷᱮᱨᱣᱟᱲ, ᱟᱹᱫᱤᱢ ᱵᱤᱨ ᱵᱟᱵᱟ ᱛᱤᱞᱠᱟᱹ ᱢᱟᱹᱡᱷᱤ ᱛᱤᱠᱤᱱᱟᱜ ᱡᱟᱱᱟᱢ ᱢᱟᱦᱟ ᱠᱟᱱᱟ᱾ ᱛᱮᱦᱮᱧ ᱫᱚ ᱢᱟᱜᱽ ᱵᱚᱸᱜᱟ 11 ᱢᱟᱹᱦᱤᱛ ᱟᱨ ᱵᱟᱝ ᱯᱷᱮᱵᱽᱨᱩᱣᱟᱨᱤ 11 ᱛᱟᱹᱨᱤᱠᱷ᱾ ᱛᱮᱦᱮᱧ ᱫᱤᱱ ᱨᱮ ᱵᱤᱦᱟᱨ ᱯᱚᱱᱚᱛ ᱨᱮᱱᱟᱜ ᱵᱷᱟᱜᱚᱞᱯᱩᱨ ᱡᱤᱞᱟ ᱛᱤᱞᱚᱠᱯᱩᱨ ᱟᱹᱛᱩ ᱨᱮ ᱵᱟᱵᱟ ᱛᱤᱞᱠᱟᱹ ᱢᱟᱹᱡᱷᱤ ᱛᱤᱠᱤᱱ ᱠᱤᱱ ᱡᱟᱱᱟᱢ ᱞᱮᱱᱟ᱾ ᱩᱱᱠᱤᱱ ᱟᱵᱚ ᱱᱚᱣᱟ ᱵᱷᱟᱨᱚᱛ ᱫᱤᱥᱚᱢ ᱠᱷᱟᱹᱛᱤᱨ, ᱟᱵᱚ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ ᱟᱹᱠᱤᱱ ᱟᱹᱰᱤ ᱠᱩᱨᱩᱢᱩᱴᱩ ᱠᱤᱱ ᱪᱷᱩᱴᱟᱹᱣ ᱞᱮᱱᱟ᱾ ᱡᱟᱣ ᱟᱹᱠᱤᱱ ᱚᱱᱟ ᱚᱠᱛᱚ ᱨᱮ ᱡᱟᱦᱟᱸ ᱛᱤᱱᱟᱹᱝ ᱠᱤᱱ ᱫᱟᱲᱮᱭᱟᱫᱟ, ᱛᱤᱱᱟᱹᱝ ᱤᱝᱨᱮᱡᱽ ᱥᱚᱨᱠᱟᱨ ᱥᱟᱝ ᱛᱟᱯᱟᱢ ᱠᱤᱱ ᱫᱩᱠ ᱨᱮᱱᱟᱜ ᱠᱟᱛᱷᱟ ᱱᱚᱣᱟ ᱡᱮ ᱟᱹᱠᱤᱱ ᱠᱟᱡᱚᱞ ᱥᱚᱨᱮᱱ᱾ ᱤᱝᱨᱮᱡᱽ ᱥᱚᱨᱠᱟᱨ ᱩᱱᱠᱩ ᱥᱟᱵ ᱠᱟᱛᱮ ᱵᱤᱦᱟᱨ ᱯᱚᱱᱚᱛ ᱨᱮᱱᱟᱜ ᱟᱫᱚᱱᱯᱩᱨ ᱯᱩᱲᱤᱭᱟᱹ ᱨᱮ ᱟᱹᱰᱤ ᱢᱟᱨᱟᱝ ᱵᱟᱲᱮ ᱫᱟᱨᱮ ᱢᱮᱱᱟᱜᱼᱟ᱾ ᱚᱱᱟ ᱵᱟᱲᱮ ᱫᱟᱨᱮ ᱨᱮ ᱯᱟᱹᱥᱤ ᱠᱟᱛᱮ ᱠᱚ ᱥᱚᱦᱤᱫ ᱠᱮᱫ ᱠᱤᱱᱟ ᱟᱨ ᱵᱟᱝ ᱠᱤᱱ ᱡᱤᱣᱮᱫ ᱮᱱᱟ᱾ ᱡᱮᱢᱚᱱ ᱥᱟᱱᱟᱢ ᱠᱚ ᱩᱭᱦᱟᱹᱨ ᱫᱚᱦᱚᱭ ᱞᱟᱹᱜᱤᱫ ᱟᱫᱚ ᱦᱟᱺᱰᱤ ᱠᱟᱹᱴᱤᱡ ᱧᱩ ᱞᱮᱠᱷᱟᱱ ᱟᱨᱦᱚᱸ ᱪᱚᱨᱚᱠ ᱧᱚᱜ ᱤᱧ ᱥᱮᱨᱮᱧᱟ᱾ ᱡᱟᱱᱟᱢ ᱢᱟᱦᱟ ᱨᱮ ᱟᱹᱠᱤᱱ ᱧᱩᱛᱩᱢ ᱛᱮ ᱵᱚᱸᱜᱟ ᱵᱩᱨᱩ ᱠᱟᱛᱮ ᱟᱹᱠᱤᱱᱟᱜ ᱡᱤᱭᱚᱱ ᱥᱚᱨᱚᱜᱽᱯᱩᱨᱤ ᱨᱮ ᱵᱚᱸᱜᱟ ᱠᱚ ᱥᱟᱶ ᱱᱟᱯᱟᱭ ᱨᱮ ᱛᱟᱦᱮᱱ ᱢᱟ ᱢᱮᱱᱛᱮ ᱥᱟᱱᱟᱢ ᱠᱚᱵᱚᱱ ᱱᱮᱦᱚᱨ ᱟᱵᱚᱱ, ᱡᱚᱦᱟᱨ ᱟᱵᱚᱱ᱾ ᱚᱱᱟᱜᱮ ᱱᱚᱣᱟ ᱜᱟᱶᱛᱟ ᱨᱮᱱᱟᱜ ᱟᱸᱥ ᱢᱮᱱᱟᱜᱼᱟ᱾ ᱚᱸᱰᱮ ᱤᱭᱟᱹ ᱧᱮᱞ ᱢᱮ ᱥᱮ, ᱤᱭᱟᱹ ᱪᱤᱱᱤ, ᱜᱩᱲ ᱪᱤᱱᱤ, ᱜᱩᱲ ᱪᱤᱱᱤ᱾ ᱦᱮᱞᱳ᱾ ᱱᱚᱣᱟ ᱫᱚ ᱦᱩᱭᱩᱜ ᱠᱟᱱᱟ ᱳᱰᱤᱥᱟ ᱯᱚᱱᱚᱛ ᱨᱮᱱᱟᱜ ᱵᱟᱞᱮᱥᱚᱨ ᱡᱤᱞᱟ ᱱᱤᱞᱜᱤᱨᱤ ᱢᱩᱨᱩᱠ ᱡᱟᱢᱩᱱᱟ ᱪᱷᱚᱠᱚ᱾ ᱱᱚᱰᱮ ᱵᱟᱵᱟ ᱛᱤᱞᱠᱟᱹ ᱢᱟᱹᱡᱷᱤ ᱛᱤᱠᱤᱱᱟᱜ ᱢᱚᱦᱚᱨ ᱢᱩᱴᱷᱟᱹᱱ ᱥᱟᱶᱛᱮ ᱛᱤᱞᱠᱟᱹ ᱢᱟᱹᱡᱷᱤ ᱛᱤᱠᱤᱱᱟᱜ ᱢᱚᱦᱚᱨ ᱢᱩᱴᱷᱟᱹᱱ ᱛᱷᱟᱯᱚᱱ ᱟᱠᱟᱱᱟ᱾ ᱛᱮᱦᱮᱧ ᱫᱚ ᱦᱩᱭᱩᱜ ᱠᱟᱱᱟ 200 ᱢᱚᱸᱜᱮ ᱟᱱᱟᱜ ᱵᱟᱵᱟ ᱛᱤᱞᱠᱟᱹ ᱢᱟᱹᱡᱷᱤ ᱛᱤᱠᱤᱱᱟᱜ ᱡᱟᱱᱟᱢ ᱢᱟᱦᱟ ᱢᱟᱱᱟᱣ᱾ ᱥᱟᱱᱟᱢ ᱠᱚᱣᱟᱜ ᱢᱚᱱᱮ ᱨᱮ ᱯᱟᱞᱮ ᱠᱩᱠᱞᱤ ᱛᱟᱦᱮᱱᱟ, ᱪᱮᱫᱟᱜ ᱵᱟᱵᱟ ᱛᱤᱞᱠᱟᱹ ᱢᱟᱹᱡᱷᱤ ᱛᱤᱠᱤᱱ ᱫᱚᱵᱚᱱ ᱵᱚᱸᱜᱟ ᱟᱹᱠᱤᱱ ᱠᱟᱱᱟ? ᱡᱟᱹᱥᱛᱤ ᱵᱟᱝ ᱠᱟᱛᱮ ᱨᱮᱦᱚᱸ ᱟᱹᱰᱤ ᱦᱚᱲ ᱵᱟᱲᱟᱭᱟᱵᱚᱱ, ᱵᱟᱵᱟ ᱛᱤᱞᱠᱟᱹ ᱢᱟᱹᱡᱷᱤ ᱛᱤᱠᱤᱱ ᱫᱚ ᱵᱤᱦᱟᱨ ᱯᱚᱱᱚᱛ ᱨᱮᱱᱟᱜ ᱵᱷᱟᱜᱚᱞᱯᱩᱨ ᱡᱮᱞᱟ ᱛᱤᱞᱚᱠᱯᱩᱨ ᱟᱹᱛᱩ ᱨᱮ 1705 ᱥᱟᱞ, ᱢᱮᱱᱫᱚ 1750 ᱥᱟᱞ ᱢᱟᱜᱽ ᱵᱚᱸᱜᱟ 11 ᱢᱟᱹᱦᱤᱛ, ᱢᱮᱱᱫᱚ ᱯᱷᱮᱵᱽᱨᱩᱣᱟᱨᱤ 11 ᱛᱟᱹᱨᱤᱠᱷ ᱡᱟᱱᱟᱢ ᱞᱮᱱᱟ ᱠᱤᱱ᱾ ᱩᱱᱠᱤᱱ ᱟᱵᱚ ᱱᱚᱣᱟ ᱵᱷᱟᱨᱚᱛ ᱫᱤᱥᱚᱢ ᱯᱷᱩᱨᱜᱟᱹᱞ ᱨᱮ ᱯᱩᱭᱞᱩ ᱨᱮ ᱫᱟᱣ ᱠᱤᱱ ᱦᱟᱛᱟᱣ ᱟᱠᱟᱫᱟ᱾ ᱪᱮᱫᱟᱜ ᱵᱟᱝᱢᱟ ᱚᱱᱟᱛᱮ ᱥᱟᱱᱟᱢ ᱯᱚᱛᱚᱵ ᱯᱩᱛᱷᱤ ᱠᱚᱨᱮ ᱚᱞ ᱟᱠᱟᱱᱟ, "The first freedom fighter of India, ᱵᱟᱵᱟ ᱛᱤᱞᱠᱟᱹ ᱢᱟᱹᱡᱷᱤ᱾" ᱩᱱᱠᱤᱱ ᱵᱟᱵᱟ ᱛᱤᱞᱠᱟᱹ ᱢᱟᱹᱡᱷᱤ ᱛᱤᱠᱤᱱ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱟᱹᱰᱤ ᱠᱩᱨᱩᱢᱩᱴᱩ ᱠᱤᱱ ᱪᱷᱩᱴᱟᱹᱣ ᱞᱮᱱᱟ ᱤᱝᱨᱮᱡᱽ ᱠᱚ ᱥᱟᱶ᱾ ᱤᱝᱨᱮᱡᱽ ᱥᱚᱨᱠᱟᱨ ᱢᱩᱪᱟᱹᱫ ᱨᱮ ᱩᱱᱠᱤᱱ ᱛᱚᱞᱟᱥ ᱧᱟᱢ ᱠᱟᱛᱮ, ᱥᱟᱵ ᱠᱟᱛᱮ, ᱵᱤᱦᱟᱨ ᱯᱚᱱᱚᱛ ᱨᱮᱱᱟᱜ ᱟᱫᱟᱱᱯᱩᱨ ᱯᱟᱹᱲ ᱨᱮ ᱡᱟᱦᱟᱸ ᱟᱹᱰᱤ ᱢᱟᱨᱟᱝ ᱵᱟᱲᱮ ᱫᱟᱨᱮ ᱢᱮᱱᱟᱜᱼᱟ, ᱚᱱᱟ ᱵᱟᱲᱮ ᱫᱟᱨᱮ ᱨᱮᱠᱚ ᱯᱟᱹᱥᱤ ᱜᱚᱡ ᱠᱮᱫ ᱠᱤᱱᱟ᱾ ᱩᱱᱠᱤᱱ ᱫᱚᱠᱤᱱ ᱟᱵᱚ ᱞᱟᱹᱜᱤᱫ ᱫᱚ, ᱩᱱᱠᱤᱱ ᱫᱚᱠᱤᱱ ᱥᱚᱦᱤᱫ ᱮᱱᱟ ᱟᱨ ᱵᱟᱝᱠᱤᱱ ᱡᱤᱣᱮᱫ ᱮᱱᱟ᱾ ᱡᱟᱭᱦᱳᱠ, ᱵᱷᱟᱨᱚᱛ ᱫᱤᱥᱚᱢ ᱞᱟᱹᱜᱤᱫ ᱠᱤᱱ ᱪᱷᱩᱴᱟᱹᱣ ᱞᱮᱱᱛᱮ ᱥᱟᱱᱟᱢ ᱦᱚᱲ ᱩᱱᱠᱤᱱ ᱡᱤᱣᱮᱫ ᱠᱟᱛᱮ ᱦᱚᱸ ᱥᱚᱨᱚᱜᱽᱯᱩᱨᱤ ᱨᱮ ᱵᱚᱸᱜᱟ ᱵᱩᱨᱩ ᱥᱟᱶ ᱟᱹᱰᱤ ᱱᱟᱯᱟᱭ ᱨᱮᱠᱤᱱ ᱛᱟᱦᱮᱱ ᱢᱟ ᱢᱮᱱᱛᱮ ᱩᱱᱠᱤᱱᱟᱜ ᱡᱟᱱᱟᱢ ᱢᱟᱦᱟ ᱨᱮ ᱥᱟᱱᱟᱢ ᱠᱚ ᱵᱚᱸᱜᱟ ᱵᱩᱨᱩ ᱠᱟᱛᱮ ᱟᱹᱠᱤᱱᱟᱜ ᱢᱚᱱᱮ ᱡᱤᱣᱤ ᱨᱟᱹᱥᱠᱟᱹ ᱠᱩᱥᱤ ᱦᱚᱪᱚᱭᱟᱵᱚᱱ ᱢᱮᱱᱛᱮ ᱥᱟᱱᱟᱢ ᱦᱚᱲ ᱵᱚᱱ ᱩᱭᱦᱟᱹᱨ ᱢᱟ᱾ ᱵᱟᱠᱷᱮᱬ ᱠᱮᱭᱟ, ᱡᱟᱦᱟᱸ ᱟᱹᱜᱩ ᱟᱯᱮ ᱢᱟᱹᱭ᱾ ᱵᱟᱠᱷᱮᱬᱮᱜᱼᱟ ᱞᱮ᱾ ᱪᱟᱵᱟ ᱦᱩᱭ ᱠᱟᱱ ᱠᱷᱟᱹᱞᱤ᱾ ᱱᱚᱣᱟ ᱫᱚ ᱠᱩᱲᱟᱹᱣ ᱵᱟᱝ ᱠᱩᱲᱟᱹᱣ ᱵᱟᱞᱮ ᱧᱩᱢ ᱧᱟᱢ ᱟᱠᱟᱫ ᱠᱚ, ᱩᱱᱠᱩ ᱠᱚ ᱞᱟᱹᱜᱤᱫ᱾ ᱱᱚᱣᱟ ᱛᱚ᱾ ᱪᱟᱵᱟ, ᱪᱟᱵᱟ ᱠᱮᱜᱼᱟ᱾ ᱤᱭᱟᱹ ᱫᱚ᱾ ᱱᱚᱣᱟ? ᱪᱟᱵᱟ ᱠᱮᱜᱼᱟ᱾ ᱪᱟᱵᱟ ᱠᱮᱜᱼᱟ᱾ ᱵᱟᱝ, ᱟᱨᱮ ᱜᱩᱸᱰᱟᱹ᱾ ᱢᱤᱫᱴᱟᱝ ᱜᱮ ᱛᱚᱧ ᱜᱩᱸᱰᱟᱹᱭᱟ᱾